ᱟᱫᱚ ᱵᱤᱥᱚᱭ ᱫᱚ ᱦᱩᱭᱩᱜ ᱠᱟᱱᱟ ᱱᱚᱝᱠᱟ, ᱡᱮ ᱟᱞᱮ ᱫᱚ ᱥᱤᱫᱩ ᱠᱟᱹᱱᱦᱩ ᱢᱤᱥᱚᱱ ᱥᱠᱩᱞ ᱠᱷᱚᱱ ᱞᱮ ᱦᱤᱡᱩᱜ ᱠᱟᱱᱟ ᱟᱨ ᱱᱚᱝᱠᱟ ᱞᱮ ᱫᱟᱬᱟᱱ ᱠᱟᱱᱟ᱾ ᱟᱭᱢᱟ ᱱᱩᱠᱩ ᱵᱟᱹᱵᱩ ᱛᱟᱠᱚ ᱦᱮᱡ ᱟᱠᱟᱱᱟ, ᱱᱩᱭ ᱞᱮ ᱧᱟᱢ ᱟᱠᱟᱫᱮᱭᱟ ᱥᱩᱨᱡᱚ ᱢᱟᱱᱰᱤ᱾ ᱱᱩᱭ ᱯᱮ ᱩᱨᱩᱢᱮ ᱠᱟᱱᱟ? ᱱᱩᱭ ᱵᱟᱹᱵᱩ? ᱱᱩᱭ ᱧᱮᱞ ᱟᱠᱟᱫᱟᱭ ᱚᱱᱟ ᱢᱳᱵᱟᱭᱤᱞ ᱨᱮ᱾ ᱟᱨ ᱚᱱᱟ ᱛᱮᱜᱮ ᱧᱮᱞ ᱧᱮᱞ ᱛᱮᱞᱮ ᱱᱚᱜᱼᱚᱭ ᱞᱮ ᱧᱟᱯᱟᱢ ᱠᱟᱱᱟ, ᱧᱮᱯᱮᱞ ᱠᱟᱱᱟᱞᱮ᱾ ᱱᱩᱭ ᱚᱲᱟᱜ ᱨᱮ ᱡᱚᱢ ᱧᱩ ᱦᱩᱭᱱᱟ, ᱚᱸᱰᱮ ᱛᱟᱦᱮᱱ ᱦᱩᱭᱩᱜᱼᱟ ᱛᱮᱦᱮᱧ ᱫᱚ, ᱚᱸᱰᱮ ᱠᱷᱚᱱ ᱟᱨᱚ ᱦᱟᱸᱜ ᱧᱤᱫᱟᱹ ᱞᱮ ᱥᱮᱨᱮᱧᱟ ᱢᱤᱫᱴᱮᱡ ᱡᱟᱭᱜᱟ ᱨᱮ᱾ ᱦᱚᱲ ᱞᱤᱧ ᱡᱟᱣᱨᱟᱭᱮᱫ ᱠᱚᱣᱟ, ᱱᱚᱣᱟ ᱠᱚ ᱠᱟᱛᱷᱟ ᱞᱮ ᱢᱮᱱᱫᱟ, ᱟᱭᱢᱟ ᱠᱟᱛᱷᱟ ᱢᱮᱱᱟᱜᱼᱟ᱾ ᱟᱫᱚ ᱱᱚᱸᱰᱮ ᱫᱚ ᱵᱟᱹᱱᱩᱜ ᱠᱚ ᱛᱟᱵᱚᱱᱟ ᱚᱱᱠᱟᱱ ᱜᱤᱫᱟᱹᱨ ᱯᱤᱫᱟᱹᱨ, ᱦᱚᱭᱛᱳ ᱦᱟᱸᱜ ᱚᱠᱚᱭ ᱟᱸᱡᱚᱢᱟ? ᱟᱸᱡᱚᱢ ᱦᱚᱲ ᱛᱚ ᱪᱟᱭ᱾ ᱦᱮᱸ, ᱟᱯᱮ ᱠᱚ ᱢᱤᱫ ᱵᱟᱨ ᱦᱚᱲ ᱢᱮᱱᱟᱜ ᱯᱮᱭᱟ, ᱥᱟᱸᱜᱮ ᱧᱚᱜ ᱛᱟᱦᱮᱸ ᱞᱮᱱᱠᱷᱟᱱ ᱵᱷᱟᱹᱞᱤ ᱠᱚᱜ ᱠᱮᱭᱟ᱾ ᱛᱟᱨᱯᱚᱨᱮ ᱱᱩᱭ ᱟᱢᱯᱟ ᱵᱟᱹᱵᱩᱭ ᱦᱮᱡ ᱟᱠᱟᱱᱟᱭ, ᱟᱹᱰᱤ ᱥᱟᱺᱜᱤᱧ ᱠᱷᱚᱱ ᱩᱱᱤ ᱦᱚᱸ ᱦᱮᱡ ᱟᱠᱟᱱᱟᱭ᱾ ᱟᱫᱚ ᱦᱟᱸᱜ ᱟᱨᱚ ᱦᱟᱸᱜ ᱚᱱᱠᱟ ᱜᱮ ᱮᱴᱟᱜ ᱮᱴᱟᱜ ᱡᱟᱭᱜᱟ ᱨᱮ ᱚᱱᱠᱟ ᱞᱮ ᱥᱮᱨᱮᱧᱟ᱾ ᱥᱮᱨᱮᱧ ᱠᱟᱛᱮ, ᱥᱮᱨᱮᱧ ᱢᱟᱱᱮ ᱫᱚ ᱱᱚᱣᱟ ᱫᱚ ᱢᱤᱫᱴᱟᱝ ᱵᱤᱥᱚᱭ ᱠᱟᱱᱟ, ᱱᱚᱣᱟ ᱢᱤᱫᱴᱟᱝ ᱠᱟᱛᱷᱟ ᱠᱟᱱᱟ᱾ ᱥᱮᱨᱮᱧ ᱛᱟᱞᱟᱛᱮ ᱢᱤᱫᱴᱟᱝ ᱠᱟᱛᱷᱟ ᱢᱮᱱ ᱦᱩᱭᱩᱜ ᱠᱟᱱᱟ᱾ ᱟᱫᱚ ᱠᱟᱛᱷᱟ ᱟᱸᱡᱚᱢ ᱦᱚᱲ ᱵᱟᱹᱱᱩᱜ ᱠᱚ ᱛᱟᱵᱚᱱᱟ᱾ ᱴᱷᱤᱠ, ᱥᱮᱨᱮᱧ ᱫᱚ ᱴᱷᱤᱠ ᱢᱮᱱ ᱵᱟᱝ ᱜᱟᱱᱚᱜᱼᱟ᱾ ᱥᱮᱨᱮᱧ, ᱠᱟᱨᱚᱱ ᱮᱠᱷᱮᱱ ᱡᱩᱫᱤ ᱠᱟᱛᱷᱟᱧ ᱨᱚᱲᱟ, ᱚᱠᱚᱭ ᱦᱚᱸ ᱵᱟᱠᱚ ᱟᱸᱡᱚᱢᱟ᱾ ᱟᱨ ᱱᱚᱣᱟ ᱥᱮᱨᱮᱧ ᱥᱟᱶᱛᱮ ᱡᱩᱫᱤ ᱚᱱᱟᱧ ᱨᱚᱲᱟ, ᱛᱚ ᱮᱱᱠᱷᱟᱡ ᱠᱚ ᱟᱸᱡᱚᱢᱟ᱾ ᱱᱚᱣᱟ ᱜᱮ ᱦᱩᱭᱩᱜ ᱠᱟᱱᱟ ᱠᱟᱛᱷᱟ᱾ ᱴᱷᱤᱠ ᱟᱪᱷᱮ, ᱵᱟᱠᱷᱟᱡ ᱱᱚᱝᱠᱟᱱᱟᱜ ᱥᱮᱨᱮᱧ ᱫᱚ ᱚᱱᱛᱮ ᱦᱚᱸ ᱯᱨᱚᱪᱩᱨᱤᱧ ᱥᱮᱨᱮᱧ ᱫᱟᱲᱮᱭᱟᱜᱼᱟ᱾ ᱛᱚ ᱵᱤᱥᱚᱭ ᱦᱩᱭᱩᱜ ᱠᱟᱱᱟ ᱡᱮ ᱟᱯᱮ ᱴᱷᱮᱡ ᱦᱮᱡ ᱟᱠᱟᱱᱟᱞᱤᱧ, ᱢᱮᱱᱫᱟᱭ, ᱪᱮᱫ ᱞᱮᱠᱟ ᱢᱤᱫᱴᱮᱡ ᱠᱟᱛᱷᱟ ᱠᱚ ᱢᱮᱱᱟ, ᱟᱢᱟᱫᱮᱨ ᱯᱩᱨᱩᱞᱤᱭᱟᱹ ᱛᱮ ᱵᱚᱞᱮ, "ᱢᱟᱜᱽ ᱨᱮ ᱢᱩ ᱠᱷᱟᱵᱤ ᱛᱚ᱾" ᱜᱤᱫᱽᱨᱟᱹ ᱦᱚᱸ ᱜᱤᱫᱽᱨᱟᱹ ᱮᱸᱜᱟᱛ, ᱜᱤᱫᱽᱨᱟᱹ ᱵᱟᱭ ᱨᱟᱜ ᱞᱮᱠᱷᱟᱡ ᱜᱤᱫᱽᱨᱟᱹ ᱵᱟᱭ ᱛᱚᱣᱟᱭ ᱧᱟᱢᱟᱭ, ᱡᱚᱢᱟᱜ ᱵᱟᱭ ᱧᱟᱢᱟ᱾ ᱥᱮᱭ ᱨᱚᱠᱚᱢ ᱟᱞᱮ ᱫᱚ ᱫᱤᱥᱚᱢ ᱥᱟᱸᱜᱷᱟᱨ, ᱯᱟᱹᱨᱥᱤ ᱥᱟᱜᱟᱲ ᱮᱫᱟᱞᱮ᱾ ᱟᱯᱮ ᱴᱷᱮᱡ ᱞᱮ ᱦᱮᱡ ᱟᱠᱟᱱᱟ, ᱟᱯᱮ ᱴᱷᱮᱡ ᱠᱤᱪᱷᱩ ᱟᱨᱛᱷᱤᱠ ᱞᱮ ᱠᱷᱚᱡᱚᱜ ᱠᱟᱱᱟ᱾ ᱡᱩᱫᱤ ᱟᱯᱮᱭᱟᱜ ᱠᱩᱥᱤ ᱥᱟᱱᱟ ᱯᱮᱭᱟ, ᱠᱤᱪᱷᱩ ᱯᱮ ᱚᱱᱩᱫᱟᱱᱟ᱾ ᱵᱷᱤᱠᱷᱟᱨᱤ ᱫᱚ ᱵᱟᱝ ᱠᱟᱹᱱᱟᱹᱧ, ᱠᱚᱭ ᱫᱚ ᱵᱟᱝ ᱠᱟᱱᱟ, ᱠᱚᱭ ᱠᱟᱛᱷᱟ ᱫᱚ ᱵᱟᱝ᱾ ᱠᱤᱱᱛᱩ ᱟᱯᱮ ᱥᱮᱪᱪᱷᱟ ᱛᱮ ᱠᱤᱪᱷᱩ ᱡᱩᱫᱤ ᱯᱮ ᱫᱟᱱᱟ, ᱤᱱᱠᱟ ᱠᱟᱛᱮ ᱚᱱᱟ ᱥᱠᱩᱞ ᱠᱚᱧ ᱪᱟᱞᱟᱣᱟ᱾ ᱧᱮᱞ ᱟᱯᱮ ᱦᱟᱸᱜ ᱢᱳᱵᱟᱭᱤᱞ ᱠᱚᱨᱮ, ᱟᱭᱢᱟ ᱜᱤᱫᱽᱨᱟᱹ ᱢᱮᱱᱟᱜ ᱠᱚᱣᱟ, ᱟᱭᱢᱟ ᱜᱤᱫᱽᱨᱟᱹ ᱥᱮᱨᱮᱧ ᱠᱟᱛᱮ ᱡᱚᱢᱟᱜ ᱤᱧ ᱡᱚᱜᱟᱲ ᱟᱠᱚᱣᱟ ᱟᱨᱤᱧ ᱠᱷᱟᱣᱟ ᱠᱚᱣᱟ᱾ ᱟᱨ ᱡᱟᱦᱟᱸᱭ ᱰᱟᱹᱱ ᱢᱟᱹᱱ ᱢᱮᱱ ᱠᱟᱛᱮ ᱠᱚ ᱠᱩᱴᱟᱹᱢ ᱜᱚᱡ ᱠᱚ, ᱩᱱᱠᱩ ᱦᱚᱸ ᱟᱞᱚᱯᱮ ᱜᱚᱡ ᱠᱚᱣᱟ᱾ ᱟᱞᱮ ᱦᱚᱸ ᱢᱤᱥᱚᱱ ᱨᱮᱠᱚ ᱛᱟᱦᱮᱱᱟ, ᱢᱮᱱᱟᱜ ᱠᱚᱣᱟ ᱚᱸᱰᱮ, ᱵᱟᱨᱭᱟ ᱯᱮᱭᱟ ᱰᱟᱹᱱ ᱦᱚᱸᱞᱮ ᱡᱚᱜᱟᱲ ᱟᱠᱟᱫ ᱠᱚᱣᱟ᱾ ᱴᱷᱤᱠ ᱟᱪᱷᱮ, ᱱᱚᱝᱠᱟᱱᱟᱜ ᱵᱤᱥᱚᱭ ᱠᱟᱱ ᱫᱚ᱾ ᱟᱨ ᱱᱚᱜᱼᱚᱭ ᱡᱮ ᱢᱤᱫᱴᱟᱝ ᱠᱟᱛᱷᱟᱧ ᱢᱮᱱ ᱠᱮᱫᱟ, ᱨᱟᱥᱴᱨᱚᱯᱩᱧᱡᱚ ᱨᱮᱭᱟᱜ ᱠᱟᱛᱷᱟ, ᱟᱱᱛᱚᱨᱡᱟᱛᱤᱠ ᱟᱹᱫᱤᱵᱟᱹᱥᱤ ᱵᱷᱟᱥᱟ ᱵᱚᱨᱥᱚ, ᱨᱟᱥᱴᱨᱚᱯᱩᱧᱡᱚ ᱨᱮᱭᱟᱜ ᱠᱟᱛᱷᱟ, ᱦᱚᱭᱛᱳ ᱟᱵᱚ ᱫᱚ ᱦᱟᱸᱜ ᱥᱟᱱᱟᱢ ᱦᱚᱲ ᱟᱛᱳ ᱨᱮ ᱵᱟᱵᱚᱱ ᱵᱩᱡᱽ ᱫᱟᱲᱮᱭᱟᱜᱼᱟ᱾ ᱢᱟᱱᱮ ᱨᱟᱥᱴᱨᱚᱯᱩᱧᱡᱚ ᱜᱚᱴᱟ ᱫᱤᱥᱚᱢ ᱨᱮᱱ ᱦᱚᱲ ᱠᱚ ᱧᱮᱞ ᱟᱠᱟᱫᱟ, ᱢᱤᱫᱴᱟᱝ ᱢᱤᱴᱤᱝ ᱠᱟᱛᱮ ᱵᱤᱪᱟᱹᱨ ᱠᱟᱛᱮ ᱠᱚ ᱧᱮᱞ ᱮᱫᱟ ᱡᱮ ᱦᱟᱸᱜ ᱟᱹᱫᱤᱵᱟᱹᱥᱤ ᱦᱚᱲ ᱟᱭᱢᱟ ᱥᱟᱸᱜᱮ ᱢᱮᱱᱟᱜ ᱵᱚᱱᱟ ᱱᱚᱣᱟ ᱫᱤᱥᱚᱢ ᱨᱮ, ᱠᱤᱱᱛᱩ ᱪᱮᱫ ᱦᱩᱭᱩᱜ ᱠᱟᱱᱟ ᱦᱟᱸᱜ, ᱟᱨᱚ ᱠᱤᱪᱷᱩ ᱫᱤᱱ 100 ᱵᱚᱪᱷᱚᱨ ᱦᱩᱭᱩᱜ ᱦᱩᱭᱩᱜ ᱛᱮ ᱮᱠᱫᱚᱢ ᱟᱹᱫᱤᱵᱟᱹᱥᱤ ᱦᱚᱲ ᱵᱚᱱ ᱟᱫ ᱪᱟᱵᱟᱜᱼᱟ ᱦᱟᱸᱜ᱾ ᱪᱟᱵᱟᱜ ᱟᱵᱚᱱ ᱦᱟᱸᱜ᱾ ᱪᱮᱫᱟᱜ ᱵᱚᱱ ᱟᱫᱚᱜ ᱠᱟᱱᱟ? ᱠᱟᱨᱚᱱ ᱱᱤᱡᱮᱨᱟᱜ ᱵᱷᱟᱥᱟ, ᱱᱤᱡᱮᱨᱟᱜ ᱥᱚᱝᱥᱠᱨᱤᱛᱤ, ᱱᱤᱡᱮᱨᱟᱜ ᱫᱷᱚᱨᱢᱚ ᱵᱟᱵᱚᱱ ᱠᱩᱥᱤᱭᱟᱜ ᱠᱟᱱᱟ᱾ ᱟᱹᱲᱤᱥ ᱜᱮᱵᱚᱱ ᱵᱩᱡᱽ ᱮᱫᱟ ᱱᱤᱡᱮᱨᱟᱜ᱾ ᱱᱤᱡᱮᱨᱟᱜ ᱧᱮᱞ ᱵᱮᱱ, ᱱᱤᱛᱚᱜ ᱱᱤᱡᱮᱨᱟᱜ ᱵᱚᱸᱜᱟ ᱵᱩᱨᱩ ᱟᱹᱨᱤᱪᱟᱹᱞᱤ ᱠᱚ ᱵᱟᱹᱜᱤᱭᱟᱜ ᱠᱟᱱᱟ᱾ ᱱᱤᱛᱚᱜ ᱧᱮᱞ ᱵᱮᱱ, ᱱᱚᱜᱼᱚᱭ ᱡᱮ ᱵᱟᱯᱞᱟ, ᱥᱟᱹᱜᱩᱱ ᱵᱟᱯᱞᱟ ᱨᱮ ᱟᱭᱢᱟ ᱨᱚᱠᱚᱢ ᱥᱮᱨᱮᱧ ᱫᱩᱨᱟᱝ, ᱮᱱᱮᱡ ᱥᱮᱨᱮᱧ ᱢᱮᱱᱟᱜ ᱛᱟᱵᱚᱱᱟ, ᱠᱤᱱᱛᱩ ᱠᱚ ᱵᱟᱹᱜᱤᱭᱟᱜ ᱠᱟᱱᱟ᱾ ᱱᱤᱛᱚᱜ ᱠᱚᱲᱟ ᱠᱩᱲᱤ ᱱᱤᱡᱮ ᱱᱤᱡᱮ ᱠᱚ ᱵᱟᱯᱞᱟᱜ ᱠᱟᱱᱟ᱾ ᱥᱚᱦᱚᱡ ᱠᱚ ᱵᱩᱡᱽ ᱟᱠᱟᱫᱟ, ᱢᱚᱱᱫᱤᱨ ᱢᱚᱥᱡᱤᱫ ᱨᱮᱠᱚ ᱵᱟᱯᱞᱟᱜ ᱠᱟᱱᱟ, ᱥᱤᱸᱫᱩᱨ ᱠᱚ ᱜᱷᱟᱥᱟᱣ ᱠᱚ ᱦᱤᱡᱩᱜ ᱠᱟᱱᱟ᱾ ᱚᱱᱟ ᱦᱚᱸ ᱛᱟᱭᱱᱚᱢ ᱜᱤᱫᱟᱹᱨ ᱯᱤᱫᱟᱹᱨ ᱠᱚ ᱦᱩᱭᱩᱜ ᱠᱟᱱᱟ, ᱛᱟᱨᱯᱚᱨᱮ ᱠᱚ ᱵᱟᱯᱞᱟᱜ ᱠᱟᱱᱟ, ᱥᱤᱸᱫᱩᱨᱟᱭ ᱠᱟᱱᱟ᱾ ᱱᱚᱝᱠᱟ ᱦᱩᱭᱩᱜ ᱠᱟᱱᱟ᱾ ᱛᱟᱦᱚᱞᱮ ᱧᱮᱞ ᱵᱮᱱ, ᱱᱤᱡᱮᱨᱟᱜ ᱥᱚᱝᱥᱠᱨᱤᱛᱤ ᱵᱚᱱ ᱵᱟᱹᱜᱤᱭᱟᱜ ᱠᱟᱱᱟ, ᱢᱤᱫ ᱫᱤᱱ ᱦᱤᱞᱳᱜ ᱵᱚᱱ ᱪᱟᱵᱟᱜᱼᱟ, ᱟᱫᱚᱜ ᱟᱵᱚᱱ ᱦᱟᱸᱜ᱾ ᱟᱫᱚᱜ ᱫᱚ ᱟᱫᱚ ᱟᱨᱦᱚᱸ ᱠᱚ ᱢᱮᱱᱟ ᱦᱟᱸᱜ, ᱪᱮᱫ ᱱᱚᱜᱼᱚᱭ ᱛᱚ ᱵᱟᱹᱵᱩ, ᱪᱮᱫ ᱞᱮᱠᱟ ᱵᱚᱱ ᱪᱟᱵᱟᱜᱼᱟ, ᱪᱮᱫ ᱞᱮᱠᱟᱢ ᱟᱫᱚᱜᱼᱟ, ᱟᱨ ᱵᱷᱟᱥᱟ, ᱥᱚᱝᱥᱠᱨᱤᱛᱤ, ᱫᱷᱚᱨᱢᱚᱢ ᱪᱤᱠᱟᱹᱭᱟ, ᱱᱚᱝᱠᱟ ᱠᱚ ᱢᱮᱱᱟ᱾ ᱛᱚ ᱱᱚᱣᱟ ᱠᱚᱫᱚ ᱵᱩᱡᱽ ᱦᱩᱭᱩᱜᱼᱟ, ᱵᱩᱡᱷᱟᱹᱣ ᱦᱩᱭᱩᱜᱼᱟ᱾ ᱠᱟᱨᱚᱱ ᱵᱩᱡᱽ ᱦᱩᱭᱩᱜᱼᱟ, ᱟᱵᱚ ᱫᱚ ᱠᱷᱚᱵᱚᱨᱟ ᱠᱷᱚᱵᱚᱨ ᱫᱤᱥᱚᱢ ᱨᱮ ᱵᱟᱵᱚᱱ ᱫᱚᱦᱚᱭᱟ, ᱯᱮᱯᱟᱨ ᱯᱚᱛᱨᱤᱠᱟ ᱢᱤᱫ ᱠᱷᱚᱵᱚᱨ ᱪᱮᱫ ᱦᱚᱸ ᱵᱟᱵᱚᱱ ᱟᱸᱡᱚᱢᱟ, ᱵᱟᱵᱚᱱ ᱫᱚᱦᱚᱭᱟ᱾ ᱛᱚ ᱪᱤᱠᱟᱹ ᱠᱟᱛᱮ ᱵᱚᱱ ᱦᱟᱨᱟᱜᱼᱟ? ᱮᱴᱟᱜ ᱮᱴᱟᱜ ᱡᱟᱹᱛᱤ ᱧᱮᱞ ᱠᱚᱯᱮ, ᱤᱧᱟᱹᱜ ᱢᱤᱫᱴᱟᱝ ᱥᱮᱨᱮᱧ ᱢᱮᱱᱟᱜᱼᱟ, ᱦᱤᱱᱫᱩ, ᱢᱩᱥᱞᱤᱢ, ᱠᱷᱨᱤᱥᱴᱟᱱ, ᱜᱩᱡᱽᱨᱟᱴᱤ, ᱢᱟᱨᱟᱴᱷᱤ, ᱧᱮᱞ ᱠᱚᱢᱮ ᱟᱞᱟᱫᱟ᱾ ᱮᱴᱟᱜ ᱮᱴᱟᱜ ᱡᱟᱹᱛᱤ ᱫᱚ ᱴᱷᱤᱠ ᱟᱠᱚᱣᱟᱜ ᱟᱯᱟᱱ ᱟᱹᱯᱤᱱ ᱡᱟᱭᱜᱟ ᱨᱮ ᱢᱮᱱᱟᱜ ᱠᱚᱣᱟ᱾ ᱟᱵᱚ ᱥᱟᱱᱛᱟᱲ ᱜᱮᱵᱚᱱ ᱢᱮᱱᱫᱟ, ᱱᱤᱡᱮᱨᱟᱜ ᱵᱷᱟᱥᱟ ᱛᱮ ᱚᱞᱚᱜ ᱯᱟᱲᱦᱟᱣ ᱠᱟᱛᱮ ᱫᱚᱢ ᱪᱤᱠᱟᱹᱭᱟ? ᱢᱟ ᱧᱮᱞ᱾ ᱡᱟᱭᱦᱳᱠ, ᱴᱷᱤᱠ ᱜᱮᱭᱟ, ᱥᱮᱨᱮᱧ ᱟᱸᱡᱚᱢ ᱦᱚᱲ ᱵᱟᱹᱱᱩᱜ ᱠᱚ ᱛᱟᱵᱚᱱᱟ, ᱟᱫᱚ ᱤᱱᱟᱹᱜ ᱜᱤᱧ ᱥᱮᱨᱮᱧᱮᱫ ᱛᱟᱵᱚᱱᱟ᱾ ᱴᱷᱤᱠ ᱟᱪᱷᱮ, ᱠᱩᱥᱤ ᱥᱟᱱᱟ ᱯᱮ ᱠᱤᱪᱷᱩ, ᱟᱯᱮ ᱫᱚ ᱴᱟᱠᱟ ᱯᱚᱭᱥᱟ ᱮᱢᱟᱹᱧ ᱯᱮ, ᱟᱯᱮ ᱴᱷᱮᱱ ᱤᱧ ᱠᱷᱚᱡᱚᱜ ᱠᱟᱱᱟ᱾ ᱦᱮᱸ ᱥᱮ? ᱢᱤᱫᱴᱮᱡ ᱵᱟᱢᱲᱮ ᱛᱟᱱᱟᱜ ᱡᱩᱫᱤ ᱦᱮᱡ ᱠᱚᱜ ᱠᱮᱭᱟ, ᱪᱷᱩᱠᱩ ᱪᱷᱩᱱᱩ ᱠᱮᱭᱟᱭ ᱥᱮ, ᱱᱤᱛᱚᱜ ᱜᱮ ᱢᱚᱬᱮ ᱯᱟᱭᱞᱟ ᱠᱟᱛᱮ ᱪᱟᱣᱞᱮ ᱯᱮ ᱮᱢᱟᱭ ᱠᱮᱭᱟ, ᱞᱩᱛᱷᱲᱩᱜ ᱟᱭ ᱠᱮᱭᱟ ᱯᱮ, ᱟᱨ ᱯᱮ ᱡᱟᱸᱜᱟ ᱫᱟᱜᱮ ᱠᱮᱭᱟ, ᱟᱨ ᱫᱟᱜ ᱦᱚᱸ ᱠᱟᱹᱴᱤᱡ ᱵᱚᱦᱚᱜ ᱠᱚᱨᱮ ᱯᱮ ᱛᱤᱨᱯᱤ ᱡᱚᱝ ᱠᱮᱭᱟ᱾ ᱟᱨ ᱤᱧ ᱫᱚ ᱥᱤᱞᱯᱤ ᱟᱨᱴᱤᱥᱴ ᱦᱚᱲ, ᱤᱧ ᱫᱚ ᱢᱟᱱ ᱦᱚᱸ ᱵᱟᱝ, ᱥᱚᱱᱢᱟᱱ ᱦᱚᱸ ᱵᱟᱝ, ᱫᱟᱢ ᱦᱚᱸ ᱵᱟᱝ, ᱪᱮᱫ ᱦᱚᱸ ᱵᱟᱝ᱾ ᱦᱮᱸ ᱥᱮ ᱜᱚ, ᱴᱷᱤᱠ ᱤᱧ ᱢᱮᱱ ᱫᱟ ᱥᱮ? ᱥᱮ ᱯᱟᱥᱮ ᱯᱮ ᱮᱫᱽᱨᱮᱧ ᱠᱟᱱᱟ, ᱨᱟᱹᱜᱤᱜ ᱠᱟᱱᱟ ᱯᱮ ᱥᱮ ᱪᱮᱫ? ᱧᱮᱞ ᱯᱮ, ᱵᱟᱠᱷᱟᱡ ᱫᱚ᱾ ᱡᱟᱱᱟᱢ ᱫᱤᱥᱚᱢ ᱨᱮ ᱪᱮᱫᱟᱜ ᱟᱹᱫᱤᱵᱟᱹᱥᱤᱢ ᱨᱟᱨᱟᱜ ᱠᱟᱱᱟᱢ? ᱪᱮᱫᱟᱜ ᱥᱟᱱᱛᱟᱲ ᱡᱟᱹᱛᱤᱢ ᱨᱟᱨᱟᱜ ᱠᱟᱱᱟ? ᱨᱟᱜᱽ ᱵᱟᱝᱠᱷᱟᱱ ᱫᱚᱨᱮᱧ ᱪᱤᱠᱟᱭᱟ, ᱦᱟᱭᱨᱮ ᱡᱟᱱᱟᱢ ᱫᱤᱥᱚᱢ ᱪᱤᱠᱟᱭᱟᱧ, ᱦᱟᱭᱨᱮ ᱡᱟᱱᱟᱢ ᱫᱤᱥᱚᱢ ᱫᱤᱠᱩ ᱜᱮ ᱨᱟᱡᱽ᱾ ᱱᱚᱣᱟ ᱫᱤᱥᱚᱢ ᱨᱮ ᱟᱹᱫᱤᱵᱟᱹᱥᱤ ᱢᱩᱞᱵᱟᱹᱥᱤ ᱦᱚᱲᱟᱜ ᱫᱤᱥᱚᱢ, ᱛᱤᱦᱤᱧ ᱮᱴᱟᱜ ᱦᱚᱲ ᱩᱫᱽᱵᱟᱥᱛᱩ ᱦᱚᱲ ᱦᱮᱡ ᱠᱟᱛᱮ ᱨᱟᱡᱽ ᱮᱱᱟ ᱠᱚ, ᱟᱵᱚ ᱫᱚᱵᱚᱱ ᱵᱷᱤᱠᱷᱟᱨᱤ ᱵᱚᱱ ᱵᱚᱱᱟᱭᱮᱱᱟ᱾ ᱮᱱ ᱨᱮᱦᱚᱸ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱡᱟᱹᱛ ᱦᱚᱸᱠᱚ ᱞᱤᱞᱚᱢ ᱛᱤᱧ, ᱫᱷᱚᱨᱚᱢ ᱦᱚᱸᱠᱚ ᱥᱤᱵᱚᱲ ᱛᱤᱧ, ᱦᱟᱭᱨᱮ ᱡᱟᱱᱟᱢ ᱫᱤᱥᱚᱢ ᱫᱤᱠᱩ ᱜᱮ ᱨᱟᱡᱽ᱾ ᱟᱵᱚ ᱫᱚ ᱱᱚᱣᱟ ᱫᱤᱥᱚᱢ ᱨᱮ ᱠᱟᱹᱢᱤᱭᱟᱹ ᱦᱚᱲ ᱠᱟᱱᱟ ᱵᱚᱱ, ᱰᱟᱝᱨᱤ ᱠᱟᱲᱟ ᱞᱮᱠᱟ᱾ ᱟᱵᱚ ᱫᱚ ᱡᱚᱡᱚᱢ ᱦᱚᱸ ᱵᱟᱵᱚᱱ ᱵᱟᱲᱟᱭᱟ, ᱛᱟᱦᱮᱱ ᱦᱚᱸ ᱵᱟᱵᱚᱱ ᱵᱟᱲᱟᱭᱟ, ᱦᱚᱨᱚᱜ ᱵᱟᱸᱫᱮ ᱦᱚᱸ ᱵᱟᱵᱚᱱ ᱵᱟᱲᱟᱭᱟ, ᱥᱤᱠᱠᱷᱟ ᱫᱤᱠᱠᱷᱟ ᱦᱚᱸ ᱵᱟᱵᱚᱱ ᱵᱟᱲᱟᱭᱟ᱾ ᱛᱟᱦᱟᱨᱤ ᱛᱟᱨᱮ ᱱᱟᱱᱟ ᱨᱮ ᱛᱟᱨᱱᱟ, ᱛᱟᱦᱟᱨᱤ ᱛᱟᱨᱮ ᱱᱟᱱᱟ ᱛᱟᱨᱱᱟ᱾ ᱡᱟᱱᱟᱢ ᱫᱤᱥᱚᱢ ᱨᱮ ᱪᱮᱫᱟᱜ ᱟᱹᱫᱤᱵᱟᱹᱥᱤ ᱨᱟᱨᱟᱜ ᱠᱟᱱᱟ? ᱪᱮᱫᱟᱜ ᱥᱟᱱᱛᱟᱲ ᱡᱟᱹᱛᱤ ᱨᱟᱨᱟᱜ ᱠᱟᱱᱟ? ᱨᱟᱜ ᱵᱟᱝᱠᱷᱟᱱ ᱫᱚᱨᱮᱧ ᱪᱤᱠᱟᱹᱭᱟ, ᱦᱟᱭᱨᱮ ᱡᱟᱱᱟᱢ ᱱᱚᱣᱟ ᱟᱛᱳ ᱨᱮᱱ ᱥᱟᱱᱟᱢ ᱦᱚᱲ ᱠᱚ ᱡᱚᱦᱟᱨ, ᱫᱩᱞᱟᱹᱲ, ᱦᱩᱰᱤᱧ ᱦᱩᱰᱤᱧ ᱜᱤᱫᱽᱨᱟᱹ ᱠᱚ᱾ ᱱᱚᱰᱮ ᱜᱤᱧ ᱢᱩᱪᱟᱹᱫ ᱮᱫᱟ, ᱟᱨᱚ ᱢᱤᱫᱴᱟᱝ ᱡᱟᱭᱜᱟ ᱪᱟᱞᱟᱣ ᱦᱩᱭᱩᱜᱼᱟ ᱦᱟᱸᱜ, ᱥᱮᱨᱮᱧ ᱦᱩᱭᱩᱜᱼᱟ, ᱴᱷᱤᱠ ᱟᱪᱷᱮ ᱜᱚᱜᱚ ᱛᱟᱠᱚ? ᱢᱟ᱾